ᱚᱯᱳᱡᱤᱴ ᱡᱚ ᱠᱟᱱᱟ, ᱚᱱᱮ ᱰᱟᱹᱞᱟᱹᱭ ᱠᱟᱱᱟ ᱢᱤᱫᱴᱮᱱ ᱵᱟᱨᱭᱟ, ᱚᱱᱟ ᱨᱩᱠᱩ ᱠᱮᱫᱟᱞᱮ ᱛᱚ, ᱨᱩᱠᱩ ᱠᱟᱛᱮ ᱯᱚᱨᱮ ᱛᱩᱞᱟᱹᱣ ᱮᱫᱟ, ᱨᱩᱠᱩ ᱞᱟᱦᱟᱨᱮ ᱛᱩᱞᱟᱹᱣ ᱦᱚᱸ ᱵᱟᱝ ᱦᱩᱭᱩᱜᱼᱟ᱾ ᱚᱱᱠᱟ ᱧᱮᱞ ᱧᱟᱢᱚᱜ ᱠᱟᱱᱟ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ᱾ ᱪᱮᱫ ᱯᱮ ᱪᱤᱠᱟᱹᱭᱮᱫᱼᱟ? ᱟᱨ ᱟᱞᱮ ᱫᱚ ᱱᱚᱜᱼᱚᱭ ᱪᱟᱞᱟᱜ ᱠᱟᱱᱟᱞᱮ ᱠᱷᱤᱡᱩᱨ ᱛᱤᱭᱳᱜ᱾ ᱵᱟᱝᱟ, ᱠᱷᱤᱡᱩᱨ ᱛᱤᱭᱳᱜ ᱫᱚ ᱵᱟᱝᱟ, ᱫᱟᱬᱟᱱ ᱞᱮ ᱪᱟᱞᱟᱜ ᱠᱟᱱᱟ, ᱫᱟᱬᱟᱱ᱾ ᱚᱠᱟ ᱛᱮᱵᱚ ᱪᱟᱞᱟᱜ ᱠᱟᱱᱟ? ᱠᱷᱤᱡᱩᱨ ᱛᱤᱭᱳᱜ, ᱠᱷᱤᱡᱩᱨ ᱨᱩᱠᱩ᱾ ᱨᱩᱠᱩ? ᱠᱷᱤᱡᱩᱨ ᱨᱩᱠᱩ᱾ ᱠᱷᱤᱡᱩᱨ ᱚᱠᱟ ᱞᱮᱠᱟ ᱠᱚ ᱨᱩᱠᱩᱭᱟ, ᱚᱠᱚᱭ ᱯᱮ ᱵᱟᱲᱟᱭᱟ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱦᱟᱱᱮ ᱟᱨᱚ ᱛᱟᱞᱮ ᱦᱚᱸ ᱡᱚ ᱟᱠᱟᱱ ᱛᱟᱞᱮ ᱵᱟᱹᱵᱩ ᱞᱟᱹᱭᱫᱟ᱾ ᱚᱠᱟᱨᱮ ᱛᱟᱞᱮ ᱵᱟᱵᱟ? ᱦᱟᱱᱮ ᱛᱟᱨᱟ ᱛᱟᱞᱮ, ᱚᱱᱮ ᱛᱟᱨᱟ᱾ ᱚᱱᱟ ᱵᱚᱱ ᱛᱤᱭᱳᱜᱟ? ᱦᱮᱸ? ᱛᱟᱞᱮ ᱦᱚᱸ ᱡᱚ ᱟᱠᱟᱱᱟ᱾ ᱵᱟᱵᱟ ᱫᱚ ᱤᱪᱟᱹ ᱛᱟᱦᱞᱮ ᱢᱟ᱾ ᱪᱮᱫ? ᱵᱟᱦ, ᱵᱟᱵᱟ ᱫᱚ ᱪᱮᱫ ᱪᱚ᱾ ᱥᱮᱛᱟᱜ ᱨᱮ ᱠᱷᱤᱡᱩᱨ ᱡᱚᱢ ᱥᱟᱱᱟ ᱠᱮᱫ ᱠᱚᱣᱟ, ᱟᱫᱚ ᱩᱴᱷᱟᱹᱣ ᱦᱩᱭ ᱠᱟᱱᱟ ᱠᱷᱤᱡᱩᱨ ᱛᱤᱭᱳᱜ᱾ ᱟᱨ ᱨᱩᱠᱩᱭᱟᱠᱚ ᱠᱷᱤᱡᱩᱨ ᱫᱚ ᱵᱟᱝ? ᱠᱷᱤᱡᱩᱨ ᱫᱚ ᱨᱩᱠᱩᱭᱟᱞᱮ ᱦᱟᱸᱜ, ᱰᱟᱝ ᱞᱮ ᱤᱫᱤ ᱛᱚᱨᱟᱭᱮᱫᱼᱟ, ᱚᱱᱮ ᱰᱟᱝ ᱠᱚ ᱥᱟᱵ ᱠᱟᱜ ᱛᱟᱞᱮᱭᱟᱭ᱾ ᱟᱨ ᱨᱩᱠᱩᱭᱟᱞᱮ ᱦᱟᱸᱜ, ᱦᱟᱱᱮ ᱦᱟᱱᱛᱮᱱᱟᱜ ᱢᱟᱴᱷ ᱥᱮᱫ ᱞᱮ ᱪᱟᱞᱟᱜᱼᱟ, ᱚᱱᱛᱮ ᱨᱮ ᱠᱷᱤᱡᱩᱨ ᱫᱟᱨᱮ ᱢᱮᱱᱟᱜᱼᱟ᱾ ᱟᱨ ᱚᱠᱚᱭ ᱠᱚ ᱠᱷᱤᱡᱩᱨ ᱯᱮ ᱡᱚᱢ ᱟᱠᱟᱫ ᱛᱟᱵᱚᱱᱟ ᱨᱩᱠᱩ ᱠᱟᱛᱮᱫ, ᱠᱚᱢᱮᱱᱴ ᱠᱟᱛᱮᱫ ᱞᱟᱹᱭ ᱛᱟᱵᱚᱱ ᱯᱮ᱾ ᱟᱨ ᱡᱟᱦᱟᱸᱭ ᱠᱚᱯᱮ ᱡᱚᱢ ᱛᱟᱵᱚᱱ ᱠᱷᱟᱱ ᱠᱚᱢᱮᱱᱴ ᱠᱟᱛᱮᱫ ᱞᱟᱹᱭ ᱯᱮ, ᱤᱫᱤ ᱦᱚᱴᱚ ᱟᱯᱮ ᱦᱩᱭᱩᱜᱼᱟ᱾ ᱤᱫᱤ ᱦᱚᱴᱚ ᱟᱠᱚ, ᱦᱮᱸ ᱵᱟᱵᱟ? ᱤᱫᱤ ᱦᱚᱴᱚ ᱟᱠᱚ ᱟᱢ? ᱢᱳᱵᱟᱭᱤᱞ ᱛᱮᱜᱮ ᱤᱫᱤ ᱦᱚᱴᱚ ᱟᱠᱚᱣᱟᱭ ᱞᱟᱹᱭ ᱫᱟᱭ, ᱚᱱᱞᱟᱭᱤᱱ ᱵᱟᱝ? ᱚᱱᱞᱟᱭᱤᱱ ᱯᱟᱨᱥᱮᱞ᱾ ᱟᱪᱪᱷᱟ, ᱚᱱᱞᱟᱭᱤᱱ ᱯᱟᱨᱥᱮᱞ ᱟᱭ ᱞᱟᱹᱭ ᱫᱟᱭ᱾ ᱟᱨ ᱟᱞᱮ ᱥᱮᱫ ᱫᱚ ᱱᱚᱜᱼᱚᱭ ᱱᱤᱛᱚᱜ ᱫᱚ ᱛᱚᱞᱟ ᱜᱟᱹᱰᱤ ᱠᱚᱠᱚ ᱥᱤᱭᱮᱜᱼᱟ᱾ ᱟᱨ ᱛᱚᱞᱟ ᱜᱟᱹᱰᱤ ᱠᱚ ᱟᱯᱮ ᱥᱮᱫ ᱪᱮᱫ ᱞᱮᱠᱟ ᱠᱚ ᱞᱟᱹᱭᱟ? ᱵᱟᱠᱷᱟᱱ ᱯᱮ ᱞᱟᱹᱭᱟ ᱛᱚᱞᱟ ᱜᱟᱹᱰᱤ ᱟᱨᱚ ᱞᱟᱹᱭᱮᱜᱼᱟ᱾ ᱦᱟᱱᱮ ᱚᱱᱟ ᱥᱤᱭᱳᱜ ᱠᱚ ᱪᱷᱩᱴᱟᱹᱣ ᱠᱟᱱᱟ ᱪᱟᱹᱥᱤ ᱠᱚ᱾ ᱟᱨ ᱛᱚᱞᱟ ᱠᱚᱠᱚ ᱮᱨᱟ ᱦᱟᱸᱜ ᱟᱨ ᱠᱚᱴᱟ ᱫᱤᱱ ᱯᱚᱨ ᱠᱷᱟᱡ ᱜᱮ, ᱵᱟᱨᱥᱤᱧ ᱯᱮ ᱢᱟᱦᱟ ᱯᱚᱨ ᱠᱷᱟᱡ ᱜᱮ᱾ ᱟᱨ ᱥᱮᱛᱟᱜ ᱯᱟᱭᱟᱨ ᱨᱮ ᱟᱞᱮ ᱫᱚ ᱠᱷᱤᱡᱩᱨ ᱡᱚᱢ ᱥᱟᱱᱟ ᱠᱮᱫ ᱞᱮᱠᱷᱟᱱ ᱫᱚ ᱟᱫᱚ ᱪᱚᱞᱚ ᱠᱷᱤᱡᱩᱨ ᱛᱤᱭᱳᱜ ᱪᱟᱞᱟᱣ ᱦᱩᱭ ᱞᱮᱱ ᱜᱮ, ᱠᱷᱤᱡᱩᱨ ᱡᱚᱢ ᱦᱩᱭᱩᱜᱼᱟ᱾ ᱟᱨ ᱟᱯᱮ ᱥᱮᱫ ᱠᱷᱤᱡᱩᱨ ᱠᱚ ᱢᱮᱱᱟᱜᱼᱟ ᱥᱮ ᱵᱟᱝ, ᱠᱚᱢᱮᱱᱴ ᱠᱟᱛᱮ ᱞᱟᱹᱭ ᱛᱟᱵᱚᱱ ᱯᱮ᱾ ᱚᱠᱚᱭ ᱠᱷᱤᱡᱩᱨ ᱠᱩᱨᱤᱡ? ᱚᱠᱟᱨᱮᱭᱟ? ᱦᱟᱱᱮ ᱚᱱᱠᱟ ᱜᱮᱢ ᱩᱫᱩᱜ ᱮᱫᱟ᱾ ᱚᱱᱟ ᱠᱷᱤᱡᱩᱨ ᱠᱟᱱᱟ? ᱦᱚᱨ ᱨᱮ ᱢᱮᱱᱟᱜᱼᱟ? ᱠᱷᱤᱡᱩᱨ ᱤᱧ ᱧᱟᱢ ᱟᱠᱟᱫ ᱛᱟᱞᱮ ᱵᱟᱹᱵᱩ ᱞᱟᱹᱭᱫᱟ ᱦᱟᱱᱮ ᱦᱚᱨ ᱨᱮ ᱠᱷᱤᱡᱩᱨ ᱢᱮᱱᱟᱜᱼᱟ᱾ ᱴᱷᱤᱠ ᱜᱮᱭᱟ, ᱪᱚᱞᱚ ᱧᱮᱞ ᱞᱮᱜᱮ ᱵᱚᱱ ᱚᱠᱟ ᱠᱚᱨᱮ ᱠᱷᱤᱡᱩᱨ ᱢᱮᱱᱟᱜᱼᱟ, ᱯᱟᱸᱡᱟ ᱯᱟᱸᱡᱟ ᱠᱟᱛᱮᱫ ᱵᱚᱱ ᱧᱟᱢᱟᱵᱚᱱ ᱟᱨ ᱨᱩᱠᱩ ᱠᱟᱛᱮ ᱵᱚᱱ ᱡᱚᱢᱟᱵᱚᱱ᱾ ᱟᱨ ᱥᱮᱛᱟᱜ ᱠᱷᱚᱡ ᱜᱮ ᱟᱹᱰᱤ ᱠᱷᱟᱛᱟᱨᱱᱟᱠ ᱜᱮ ᱥᱤᱛᱩᱝ ᱢᱟ ᱵᱩᱡᱷᱟᱹᱜ ᱠᱟᱱ ᱫᱚ᱾ ᱟᱯᱮ ᱥᱮᱫ ᱚᱠᱟ ᱞᱮᱠᱟ ᱥᱤᱛᱩᱝ ᱠᱟᱱᱟ ᱚᱱᱟ ᱜᱮᱛᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮ ᱢᱟ ᱫᱟᱨᱮ ᱵᱩᱴᱟᱹ ᱠᱚᱨᱮ ᱜᱮ ᱫᱤᱱ ᱞᱮ ᱠᱟᱴᱟᱣ ᱮᱫᱟ, ᱡᱟ ᱥᱤᱛᱩᱝ ᱠᱟᱱᱟ ᱵᱟᱝ᱾ ᱵᱟᱭ ᱵᱤᱞᱤ ᱠᱟᱱᱟ᱾ ᱵᱤᱞᱤ ᱠᱟᱱᱟ? ᱱᱚᱰᱮᱱᱟᱜ ᱫᱚ ᱵᱤᱞᱤ ᱠᱟᱱᱟ ᱥᱮ ᱵᱟᱝ ᱢᱤᱫᱴᱟᱝ? ᱵᱤᱞᱤ ᱠᱟᱱᱟ᱾ ᱚᱱᱮ ᱛᱟᱨᱟᱱ ᱠᱷᱤᱡᱩᱨ᱾ ᱵᱟᱨᱭᱟ ᱜᱟᱱ ᱵᱚᱱ ᱪᱟᱠᱷᱟ ᱤᱫᱤᱭᱟ, ᱦᱟᱱᱮ ᱦᱟᱸᱰᱮ, ᱦᱟᱱᱮ ᱦᱟᱱᱛᱮ ᱵᱚᱱ ᱪᱟᱞᱟᱜᱼᱟ᱾ ᱱᱚᱜᱼᱚᱭ ᱱᱚᱣᱟᱴᱟᱜ ᱠᱷᱤᱡᱩᱨᱤᱧ ᱞᱟᱹᱭᱮᱫ ᱛᱟᱦᱮᱸᱫ ᱫᱚ, ᱚᱱᱮ ᱚᱱᱟᱴᱟᱜ᱾ ᱚᱱᱟ ᱪᱤᱠᱟᱹᱢ ᱛᱤᱭᱳᱜᱟ? ᱚᱱᱟᱜᱮ ᱧᱮᱞ ᱟᱵᱚᱱ ᱪᱚ, ᱚᱱᱟ ᱡᱩᱫᱤ ᱵᱤᱞᱤ ᱠᱟᱱᱟ, ᱤᱧ ᱛᱤᱭᱳᱜᱟ ᱦᱟᱸᱜ, ᱛᱤᱭᱳᱜ ᱱᱟ᱾ ᱵᱷᱤᱰᱤᱭᱳ᱾ ᱚᱱᱮ ᱚᱱᱠᱟ ᱠᱷᱤᱡᱩᱨ ᱨᱩᱠᱩᱭᱮᱫ ᱛᱟᱞᱮᱭᱟ ᱠᱚ, ᱚᱱᱮ ᱵᱤᱞᱤ ᱠᱟᱱᱟ᱾ ᱦᱩᱲᱩᱝ ᱫᱟᱢ ᱟᱨ ᱨᱩᱠᱩᱭ ᱫᱟᱢ᱾ ᱦᱩᱲᱩᱝ ᱰᱟᱝ ᱛᱮ ᱦᱩᱲᱩᱝ ᱧᱩᱨᱩᱭᱮᱫᱼᱟᱭ᱾ ᱚᱱᱮ ᱯᱩᱨᱟᱹ ᱠᱚ ᱦᱩᱲᱩᱝ ᱧᱩᱨᱩᱭᱮᱫ ᱛᱟᱞᱮᱭᱟ ᱰᱟᱝ ᱛᱮ᱾ ᱚᱠᱚᱭ ᱠᱚ ᱠᱷᱤᱡᱩᱨ ᱚᱠᱚᱭ ᱠᱚ ᱵᱟᱯᱮ ᱧᱮᱞ ᱟᱠᱟᱫ ᱛᱟᱵᱚᱱᱟ, ᱧᱮᱞ ᱛᱟᱵᱚᱱ ᱯᱮ ᱵᱷᱟᱜᱮ ᱞᱮᱠᱟ, ᱥᱩᱨ ᱠᱷᱚᱡ ᱤᱧ ᱫᱮᱠᱷᱟᱣ ᱮᱫᱟ ᱠᱷᱤᱡᱩᱨ ᱫᱟᱨᱮ ᱠᱚ᱾ ᱱᱚᱜᱼᱚᱭ ᱛᱟᱨᱟᱱ ᱫᱟᱨᱮ ᱠᱚ ᱱᱚᱜᱼᱚ ᱱᱚᱝᱠᱟ ᱡᱚᱜᱼᱟ᱾ ᱱᱚᱣᱟ ᱫᱚ ᱯᱟᱛᱞᱟ ᱯᱟᱛᱞᱟ ᱡᱚ ᱠᱟᱱᱟ, ᱟᱨᱚ ᱵᱷᱟᱜᱮ ᱜᱮ ᱡᱚᱜᱼᱟ᱾ ᱟᱪᱪᱷᱟ, ᱟᱨᱚ ᱠᱷᱤᱡᱩᱨ ᱫᱟᱨᱮ ᱯᱮ ᱧᱮᱞ ᱮᱫᱟ ᱛᱚ, ᱱᱚᱜᱼᱚᱭ ᱥᱩᱨ ᱠᱚᱨᱮ ᱯᱮᱨᱮᱡ ᱪᱟᱵᱟ ᱟᱠᱟᱱᱟ ᱚᱱᱟ ᱠᱚ, ᱠᱷᱟᱹᱞᱤ ᱠᱷᱤᱡᱩᱨ ᱫᱟᱨᱮ ᱜᱮ᱾ ᱚᱱᱮ ᱧᱩᱨᱩᱜ ᱠᱟᱱᱟ ᱠᱷᱤᱡᱩᱨ ᱠᱚ, ᱵᱟᱹᱵᱩᱭ ᱦᱟᱞᱟᱝᱮᱫ ᱛᱟᱞᱮᱭᱟ᱾ ᱫᱚᱢᱮ ᱧᱩᱨᱩᱜ ᱠᱟᱱᱟ᱾ ᱥᱟᱵ ᱟᱠᱟᱫᱼᱟᱭ᱾ ᱮᱭ, ᱥᱟᱵ ᱠᱮᱛᱟᱭᱟᱢ ᱜᱚ ᱫᱟᱜ᱾ ᱩᱱᱤ ᱫᱚ ᱦᱟᱸᱜ ᱪᱮᱛᱟᱱ ᱫᱚᱢᱮ ᱦᱟᱸᱜ ᱢᱤᱫ ᱜᱷᱟᱹᱲᱤ ᱛᱮᱜᱮ ᱪᱮᱛᱟᱱ ᱮᱱᱟ᱾ ᱢᱟᱥᱮ ᱧᱮᱞ ᱞᱮᱜᱮ᱾ ᱪᱮᱫᱠᱟ ᱵᱩᱡᱷᱟᱹᱜ ᱠᱟᱱᱟ? ᱥᱤᱵᱤᱞ ᱜᱮ᱾ ᱥᱤᱵᱤᱞ ᱜᱮ? ᱵᱟᱝ ᱦᱟᱲᱦᱟᱫ ᱟᱠᱟᱱᱟ? ᱦᱳᱭ ᱜᱚ, ᱥᱤᱵᱤᱞ ᱜᱮ᱾ ᱦᱟᱱᱮ ᱦᱟᱱᱟ ᱫᱷᱟᱨᱮ ᱨᱮ ᱢᱤᱫᱴᱮᱱ ᱫᱟᱨᱮ ᱜᱚ, ᱦᱟᱱᱮ ᱦᱟᱱᱟ ᱫᱷᱟᱨᱮ ᱨᱮ᱾ ᱚᱱᱟ ᱨᱮᱦᱚᱸ ᱫᱚᱢᱮ ᱵᱤᱞᱤ ᱠᱟᱱᱟ᱾ ᱫᱮ, ᱢᱤᱫ ᱵᱮᱜᱽ ᱵᱟᱨ ᱵᱮᱜᱽ ᱜᱟᱱ ᱵᱚᱱ ᱨᱩᱠᱩᱭᱟ᱾ ᱢᱤᱫ ᱵᱟᱨ ᱵᱮᱜᱽ ᱵᱚᱱ ᱨᱩᱠᱩᱭ ᱛᱮᱵᱚᱱ ᱤᱫᱤᱭᱟ ᱤᱭᱟᱹ᱾ ᱚᱠᱟ ᱛᱮᱵᱚᱱ ᱤᱫᱤᱭᱟ ᱤᱭᱟᱹ ᱫᱚ? ᱵᱟᱵᱟ, ᱥᱤᱵᱤᱞ ᱠᱟᱱᱟ? ᱫᱚᱢᱮ ᱥᱤᱵᱤᱞ ᱠᱟᱱᱟ ᱞᱟᱹᱭ ᱫᱟᱭ᱾ ᱚᱸᱰᱮ ᱰᱷᱮᱞᱟᱠ ᱥᱮ ᱪᱮᱫ ᱢᱮᱱᱟᱜᱼᱟ ᱚᱸᱰᱮ? ᱚᱱᱮ ᱠᱷᱤᱡᱩᱨ ᱫᱟᱨᱮ ᱪᱮᱛᱟᱱ ᱨᱮ ᱨᱩᱠᱩᱭ ᱫᱚ᱾ ᱦᱩᱭ ᱠᱟᱱᱟ, ᱚᱸᱰᱮᱱᱟᱜ ᱫᱚ ᱤᱱᱟᱹᱜ ᱜᱮ ᱨᱩᱠᱩᱭ ᱢᱮ᱾ ᱫᱚᱢᱮ ᱢᱮᱱᱟᱜᱼᱟ ᱚᱸᱰᱮ, ᱫᱚᱢᱮ ᱵᱤᱞᱤ ᱠᱟᱱᱟ᱾ ᱚᱠᱟ ᱴᱷᱮᱱ? ᱚᱱᱮ ᱯᱮ ᱧᱮᱞ ᱫᱟᱲᱮᱭᱟᱜ ᱠᱟᱱᱟ ᱟᱞᱮᱭᱟᱜ ᱵᱟᱹᱫᱽ ᱫᱷᱟᱨᱮ ᱨᱮᱱᱟᱜ ᱞᱳᱠᱮᱥᱚᱱ ᱠᱚ ᱱᱚᱜᱼᱚ ᱱᱚᱝᱠᱟ ᱧᱮᱞᱚᱜ ᱠᱟᱱᱟ᱾ ᱟᱨ ᱥᱤᱛᱩᱝ ᱧᱚᱜ ᱠᱟᱫᱟ, ᱟᱹᱰᱤ ᱪᱮᱦᱨᱟ ᱵᱩᱡᱷᱟᱹᱜ ᱠᱟᱱᱟ᱾ ᱱᱚᱛᱮ ᱠᱷᱤᱡᱩᱨ ᱨᱩᱠᱩ ᱦᱮᱡ ᱦᱩᱭ ᱠᱟᱱᱟ ᱥᱮ, ᱟᱹᱰᱤ ᱡᱩᱛ ᱵᱩᱡᱷᱟᱹᱜ ᱠᱟᱱᱟ᱾ ᱟᱨ ᱚᱱᱮ ᱡᱟᱭᱜᱟ ᱠᱚ ᱟᱞᱮ ᱥᱮᱱᱟᱜ ᱧᱮᱞ ᱛᱟᱞᱮ ᱯᱮ, ᱚᱱᱮ ᱠᱷᱟᱹᱞᱤ ᱢᱟᱴᱷ ᱟᱨ ᱢᱟᱴᱷ ᱜᱮ ᱢᱮᱱᱟᱜᱼᱟ᱾ ᱟᱨ ᱱᱚᱣᱟ ᱠᱚᱨᱮ ᱫᱚ ᱱᱚᱜᱼᱚᱭ ᱟᱥᱟᱲ ᱵᱚᱸᱜᱟ ᱥᱤᱡᱤᱱ ᱜᱮ ᱦᱩᱲᱩ ᱞᱮ ᱪᱟᱥ ᱜᱮᱭᱟ, ᱮᱴᱟᱜ ᱫᱤᱱ ᱫᱚ ᱵᱟᱞᱮ ᱪᱟᱥ ᱜᱮᱭᱟ᱾ ᱟᱨ ᱚᱱᱮ ᱥᱤᱭᱳᱜ ᱠᱚᱠᱚ ᱪᱷᱩᱴᱟᱹᱣ ᱠᱟᱱᱟ, ᱥᱤ ᱫᱟᱠᱚ, ᱛᱚᱞᱟ ᱠᱚᱠᱚ ᱮᱨᱟ ᱦᱟᱸᱜ ᱟᱨᱠᱤ, ᱪᱟᱨᱟ ᱠᱚ᱾ ᱟᱨ ᱟᱞᱮ ᱫᱚ ᱱᱚᱜᱼᱚᱭ ᱠᱷᱤᱡᱩᱨ ᱞᱮ ᱨᱩᱠᱩᱭᱮᱫᱼᱟ᱾ ᱪᱟᱦᱟᱵ ᱜᱤᱫᱽᱨᱟᱹ᱾ ᱪᱮᱫᱠᱟᱭ ᱡᱚᱢ ᱫᱟ ᱠᱷᱤᱡᱩᱨ, ᱪᱮᱫᱠᱟᱭ ᱡᱚᱢ ᱫᱟ᱾ ᱦᱮᱸ? ᱦᱟᱹᱴᱤᱧ ᱟᱠᱚ ᱢᱮ᱾ ᱚᱱᱟ ᱫᱟᱨᱮ ᱨᱤᱧ ᱫᱮᱡ ᱞᱮᱱᱟ, ᱚᱱᱟᱴᱟᱜ ᱫᱟᱨᱮ ᱨᱮ᱾ ᱱᱚᱣᱟᱴᱟᱜ ᱨᱮᱱᱟᱜ ᱠᱷᱤᱡᱩᱨ ᱫᱚ ᱠᱟᱹᱴᱤᱡ ᱢᱟᱨᱟᱝ ᱢᱟᱨᱟᱝ ᱜᱮᱭᱟ᱾ ᱱᱚᱜᱼᱚᱭ ᱠᱷᱤᱡᱩᱨ ᱡᱚᱢ ᱦᱩᱭᱩᱜ ᱠᱟᱱᱟ, ᱱᱚᱜᱼᱚ ᱱᱚᱝᱠᱟᱱ ᱠᱷᱤᱡᱩᱨ, ᱱᱚᱣᱟ ᱫᱚ ᱫᱮᱥᱤ ᱠᱷᱤᱡᱩᱨ ᱠᱚ ᱞᱟᱹᱭᱟ ᱟᱨᱠᱤ᱾ ᱟᱨ ᱟᱹᱛᱩ ᱯᱟᱲᱟ ᱜᱨᱟᱢ ᱠᱚᱨᱮ ᱫᱟᱨᱮ ᱠᱚ ᱛᱟᱦᱮᱱ ᱜᱮᱭᱟ, ᱛᱚ ᱟᱞᱮ ᱥᱮᱫ ᱫᱚ ᱫᱚᱢᱮ ᱠᱷᱤᱡᱩᱨ ᱫᱟᱨᱮ ᱢᱮᱱᱟᱜᱼᱟ᱾ ᱟᱨ ᱱᱚᱜᱼᱚᱭ ᱠᱷᱤᱡᱩᱨ ᱞᱤᱧ ᱡᱚᱢ ᱮᱫᱟ ᱵᱟᱹᱵᱩ ᱛᱟᱹᱞᱤᱧ ᱫᱚ, ᱟᱨ ᱩᱱᱠᱤᱱ ᱫᱚᱠᱤᱱ ᱛᱤᱭᱳᱜ ᱫᱟᱠᱤᱱ, ᱟᱨ ᱢᱤᱫ ᱦᱚᱲ ᱫᱚ ᱦᱟᱞᱟᱝ ᱮᱫᱟ, ᱟᱨ ᱟᱹᱞᱤᱧ ᱫᱚᱞᱤᱧ ᱡᱚᱢ ᱮᱫᱟ᱾ ᱦᱮᱸ ᱵᱟᱵᱟ? ᱦᱳᱭ᱾ ᱠᱷᱟᱹᱞᱤ ᱡᱚᱢ᱾ ᱟᱹᱞᱤᱧ ᱫᱚ ᱡᱚᱢ ᱯᱟᱹᱴᱤ᱾ ᱟᱨ ᱫᱚᱢᱮ ᱥᱤᱵᱤᱞ ᱠᱟᱱᱟ᱾ ᱟᱨ ᱡᱟᱦᱟᱸᱭ ᱠᱚ ᱱᱚᱝᱠᱟ ᱠᱷᱤᱡᱩᱨ ᱢᱚᱴᱟᱢᱩᱴᱤ ᱨᱩᱠᱩ ᱠᱟᱛᱮ ᱯᱮ ᱡᱚᱢ ᱟᱠᱟᱫ ᱛᱟᱵᱚᱱᱟ, ᱚᱱᱟ ᱨᱮᱱᱟᱜ ᱤᱱᱴᱟᱨᱮᱥᱴ ᱜᱮ ᱟᱞᱟᱫᱟ᱾ ᱟᱨ ᱟᱯᱮ ᱥᱮᱫ ᱠᱷᱤᱡᱩᱨ ᱫᱟᱨᱮ ᱪᱮᱫᱠᱟ ᱢᱮᱱᱟᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱵᱟᱹᱪᱩᱜ ᱠᱷᱟᱱ ᱚᱱᱟ ᱦᱚᱸ ᱞᱟᱹᱭ ᱛᱟᱵᱚᱱ ᱯᱮ᱾ ᱛᱟᱦᱞᱮ ᱫᱟᱨᱮ ᱚᱱᱛᱮ ᱤᱫᱤ ᱦᱚᱴᱚ ᱠᱟᱜ ᱦᱩᱭᱩᱜᱼᱟ, ᱥᱮ ᱪᱮᱫ ᱵᱟᱵᱟ? ᱛᱩᱞ ᱠᱟᱛᱮ᱾ ᱛᱩᱞ ᱠᱟᱛᱮ ᱫᱚ ᱵᱟᱝᱟ, ᱨᱚᱦᱚᱭ ᱪᱟᱨᱟ ᱠᱟᱛᱮ, ᱦᱮᱸ, ᱪᱟᱨᱟ ᱠᱟᱛᱮ, ᱦᱮᱸ᱾ ᱟᱨ ᱵᱤᱨᱟᱴ ᱥᱤᱵᱤᱞ ᱠᱟᱱᱟ, ᱫᱚᱢᱮ ᱥᱤᱵᱤᱞ ᱠᱟᱱᱟ, ᱦᱮᱸ᱾ ᱟᱨ ᱦᱮᱠᱟ ᱡᱚᱢ ᱫᱚ ᱦᱩᱭᱩᱜᱼᱟ᱾ ᱟᱯᱮ ᱧᱮᱞ ᱫᱟᱲᱮᱭᱟᱜ ᱠᱟᱱᱟ, ᱟᱨ ᱱᱤᱛᱚᱜ ᱫᱚ ᱥᱤᱛᱩᱝ ᱦᱚᱸ ᱡᱳᱨ ᱤᱫᱤᱭᱮᱫᱟ᱾ ᱟᱨ ᱠᱷᱤᱡᱩᱨ ᱟᱹᱰᱤ ᱟᱢᱫᱟ ᱞᱮ ᱨᱩᱠᱩ ᱠᱟᱫᱟ, ᱵᱚᱦᱩᱛ ᱡᱷᱚᱞᱟ ᱨᱮ ᱦᱩᱭ ᱜᱚᱜ ᱠᱟᱱ ᱛᱟᱞᱮᱭᱟ, ᱛᱟᱞᱟ ᱡᱷᱚᱞᱟ ᱜᱟᱱ᱾ ᱟᱨ ᱢᱤᱫᱴᱮᱱ ᱵᱟᱨᱭᱟ ᱫᱟᱨᱮ ᱞᱮ ᱨᱩᱠᱩ ᱠᱟᱫᱟ, ᱵᱟᱨᱭᱟ ᱫᱟᱨᱮ ᱛᱮᱜᱮ ᱦᱩᱭ ᱠᱟᱱᱟ᱾ ᱟᱨ ᱵᱟᱹᱵᱩ ᱴᱷᱮᱱ ᱠᱷᱤᱡᱩᱨ ᱢᱮᱱᱟᱜᱼᱟ, ᱵᱟᱝ ᱡᱷᱚᱞᱟ ᱨᱮ᱾ ᱮ ᱵᱟᱵᱟ, ᱛᱤᱱᱟᱹᱜ ᱜᱟᱱ ᱠᱷᱤᱡᱩᱨ ᱛᱟᱵᱚᱱ? ᱢᱟᱥᱮ ᱩᱫᱩᱜ ᱟᱠᱚ ᱢᱮ, ᱢᱟᱥᱮ, ᱢᱟᱥᱮ, ᱢᱟᱥᱮ ᱩᱫᱩᱜ ᱢᱮ᱾ ᱦᱮᱸ, ᱢᱤᱫ ᱡᱷᱚᱞᱟ ᱠᱷᱤᱡᱩᱨ ᱛᱟᱞᱮ ᱚᱱᱮ᱾ ᱢᱤᱫ ᱡᱷᱚᱞᱟ ᱨᱮ ᱢᱤᱫ ᱡᱷᱚᱞᱟ ᱠᱷᱤᱡᱩᱨ ᱞᱮ ᱨᱩᱠᱩ ᱠᱟᱫᱟ᱾ ᱢᱤᱫ ᱡᱷᱚᱞᱟ ᱫᱚ ᱛᱟᱞᱟ ᱡᱷᱚᱞᱟ, ᱛᱟᱞᱟ ᱡᱷᱚᱞᱟ ᱞᱮ ᱨᱩᱠᱩ ᱠᱟᱫᱟ᱾ ᱡᱷᱚᱞᱟ ᱠᱷᱤᱡᱩᱨ ᱦᱩᱭ ᱠᱟᱱ ᱛᱟᱞᱮ, ᱛᱟᱞᱟ ᱡᱷᱚᱞᱟ᱾ ᱢᱤᱫ ᱡᱷᱚᱞᱟ ᱫᱚ ᱵᱟᱞᱮ ᱨᱩᱠᱩᱭᱟ, ᱢᱚᱴᱟᱢᱩᱴᱤ ᱟᱨ ᱠᱟᱹᱴᱤᱡ ᱛᱟᱞᱟᱝ ᱞᱮ ᱨᱩᱠᱩᱭ ᱛᱮ, ᱟᱨ ᱢᱤᱫᱴᱮᱱ ᱵᱟᱨᱭᱟ ᱫᱟᱨᱮ ᱞᱮ ᱨᱩᱠᱩᱭ ᱛᱮ ᱟᱫᱚ ᱞᱮ ᱪᱟᱞᱟᱜᱼᱟ᱾ ᱟᱨ ᱛᱚ ᱥᱤᱛᱩᱝ ᱠᱟᱱᱟ, ᱥᱤᱛᱩᱝ ᱠᱟᱱᱟ ᱱᱤᱛᱚᱜ ᱫᱚ ᱠᱟᱹᱴᱤᱡ ᱵᱟᱹᱭ ᱵᱟᱹᱭ ᱥᱤᱛᱩᱝ ᱡᱳᱨ ᱤᱫᱤᱭᱮᱫᱟ᱾ ᱱᱤᱛᱚᱜ ᱫᱚ ᱤᱱᱠᱟᱹ 8:30 ᱜᱟᱱ ᱵᱟᱡᱟᱣᱮᱱ ᱜᱮᱭᱟ᱾ ᱟᱨ ᱱᱚᱛᱮ ᱨᱮ ᱥᱮᱛᱟᱜ ᱵᱮᱲᱟ ᱨᱮ ᱠᱷᱤᱡᱩᱨ ᱫᱟᱨᱮ ᱥᱮᱫ ᱫᱟᱬᱟ ᱵᱟᱲᱟ ᱟᱹᱰᱤ ᱡᱩᱛ ᱵᱩᱡᱷᱟᱹᱜ ᱠᱟᱱᱟ᱾ ᱢᱳᱥᱚᱢ ᱠᱚ ᱟᱹᱰᱤ ᱪᱮᱦᱨᱟ, ᱢᱟᱱᱮ ᱥᱤᱛᱩᱝ ᱠᱟᱜ ᱨᱮᱦᱚᱸ ᱥᱮᱛᱟᱜ ᱨᱮᱱᱟᱜ ᱦᱚᱭ ᱠᱚ ᱨᱮᱭᱟᱲ ᱨᱮᱭᱟᱲ ᱦᱚᱭ ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱵᱟᱹᱵᱩ ᱪᱮᱫᱠᱟ ᱜᱚᱜ ᱠᱟᱜ ᱛᱟᱞᱮᱭᱟ ᱵᱮᱜᱽ, ᱧᱮᱞᱮ ᱯᱮ ᱩᱱᱤ᱾ ᱫᱚᱢᱮ ᱟᱞᱚᱢ ᱞᱟᱲᱟᱣ ᱠᱟᱜ ᱛᱮ ᱪᱚᱴᱮ᱾ ᱱᱮᱛᱟᱨ ᱚᱱᱮ ᱜᱚᱜ ᱠᱟᱜ ᱛᱟᱞᱮᱭᱟ ᱪᱮᱫᱠᱟ ᱵᱮᱜᱽ᱾ ᱠᱷᱤᱡᱩᱨ ᱵᱮᱜᱽ ᱵᱟᱝ ᱜᱚᱜ ᱠᱟᱜ ᱛᱟᱞᱮᱭᱟ ᱡᱷᱚᱞᱟ, ᱠᱷᱤᱡᱩᱨ ᱡᱷᱚᱞᱟ᱾ ᱞᱟᱸᱜᱟ ᱦᱚᱸ ᱵᱟᱭ ᱞᱟᱸᱜᱟᱜ ᱠᱟᱱ ᱛᱟᱞᱮᱭᱟ ᱥᱤᱛᱩᱝ ᱨᱮᱥᱮ᱾ ᱧᱮᱞ ᱫᱟᱯᱮ ᱫᱟᱨᱩᱱ, ᱯᱩᱨᱟᱹ ᱠᱷᱤᱡᱩᱨ ᱜᱮ ᱢᱮᱱᱟᱜᱼᱟ ᱚᱸᱰᱮ ᱫᱚ᱾ ᱟᱨ ᱥᱟᱨᱜᱟ ᱦᱩᱲᱩᱝ ᱦᱚᱲ ᱞᱮᱠᱟ ᱵᱚᱱ ᱧᱮᱞᱚᱜ ᱠᱟᱱ, ᱦᱩᱲᱩᱝ ᱠᱚᱣᱟ ᱚᱱᱠᱟ ᱵᱚᱱ ᱧᱮᱞᱚᱜ ᱠᱟᱱ ᱜᱮᱭᱟ᱾ ᱟᱨ ᱵᱟᱲᱫᱩᱲᱤᱡ ᱥᱟᱵ ᱦᱚᱲ ᱞᱮᱠᱟ ᱵᱚᱱ ᱧᱮᱞᱚᱜ ᱠᱟᱱᱟ ᱟᱵᱚ ᱫᱚ᱾ ᱦᱮᱸ᱾ ᱚᱱᱟ ᱠᱚᱨᱮ ᱫᱚ ᱠᱷᱚᱥᱞᱟ ᱠᱚᱠᱚ ᱪᱟᱥ ᱠᱟᱫᱟ᱾ ᱟᱨ ᱱᱚᱛᱮ ᱜᱮ ᱦᱟᱸᱜ ᱟᱥᱟᱲ ᱵᱚᱸᱜᱟ ᱫᱤᱱ ᱜᱮ ᱢᱤᱫ ᱥᱤᱡᱤᱱ ᱜᱮ ᱦᱩᱲᱩ ᱞᱮ ᱪᱟᱥ ᱜᱮᱭᱟ᱾ ᱚᱱᱮ ᱚᱸᱰᱮ ᱫᱚ ᱢᱟᱨᱟᱝ ᱩᱛᱟᱹᱨ ᱵᱟᱸᱫᱷ ᱢᱮᱱᱟᱜ ᱛᱟᱞᱮᱭᱟ ᱢᱤᱫᱴᱮᱱ᱾ ᱟᱨ ᱵᱟᱸᱫᱷ ᱞᱟᱛᱟᱨ ᱚᱱᱛᱮ ᱨᱮᱠᱚ ᱵᱚᱸᱜᱟᱭ ᱜᱮᱭᱟ, ᱚᱱᱠᱟ ᱢᱟᱜᱽ ᱵᱚᱸᱜᱟ ᱥᱚᱢᱚᱭ᱾ ᱟᱹᱰᱤ ᱪᱮᱦᱨᱟ ᱞᱳᱠᱮᱥᱚᱱ᱾ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱫᱟᱨᱮ ᱱᱟᱹᱲᱤ ᱠᱚ ᱟᱹᱰᱤ ᱪᱮᱦᱨᱟ ᱵᱩᱡᱷᱟᱹᱜ ᱧᱮᱞᱚᱜ ᱠᱟᱱᱟ᱾ ᱱᱚᱣᱟ ᱯᱮ ᱧᱮᱞ ᱫᱟᱲᱮᱭᱟᱜ ᱠᱟᱱᱟ, ᱦᱩᱰᱤᱧ ᱦᱩᱰᱤᱧ ᱫᱟᱨᱮ ᱨᱮ ᱠᱷᱤᱡᱩᱨ ᱡᱚ ᱠᱟᱱᱟ, ᱟᱹᱰᱤ ᱪᱮᱦᱨᱟ ᱡᱚ ᱠᱟᱱᱟ᱾ ᱦᱟᱱᱮ, ᱢᱟᱱᱮ ᱟᱞᱮ ᱥᱮᱫ ᱫᱚ ᱜᱚᱴᱟ ᱠᱷᱤᱡᱩᱨ ᱫᱟᱨᱮ, ᱚᱱᱟ ᱠᱚᱨᱮ ᱜᱚᱴᱟ ᱜᱮ ᱵᱤᱞᱤ ᱠᱟᱱᱟ᱾ ᱟᱨ ᱱᱚᱣᱟ ᱦᱚᱸ ᱦᱚᱯᱚᱱ ᱦᱚᱯᱚᱱ ᱫᱟᱨᱮ ᱨᱮ ᱟᱹᱰᱤ ᱪᱮᱦᱨᱟ ᱵᱤᱞᱤ ᱠᱟᱱᱟ᱾ ᱱᱚᱜᱼᱚᱭ ᱨᱩᱠᱩᱭᱮᱫ ᱛᱟᱞᱮᱭᱟ ᱠᱚ᱾ ᱛᱮᱦᱮᱧ ᱫᱚ ᱠᱷᱟᱹᱞᱤ ᱠᱷᱤᱡᱩᱨ ᱜᱮᱞᱮ ᱨᱩᱠᱩᱭᱟ᱾ ᱟᱨ ᱱᱚᱜᱼᱚᱭ ᱜᱟᱰᱟ ᱫᱷᱟᱨᱮ ᱨᱮ ᱠᱷᱤᱡᱩᱨ ᱫᱟᱨᱮ ᱛᱟᱞᱮ, ᱦᱟᱱᱮ ᱛᱟᱨᱟᱝ ᱜᱟᱰᱟ, ᱦᱟᱱᱮ ᱦᱟᱱᱛᱮ ᱨᱮ, ᱦᱟᱱᱮ ᱦᱟᱱᱛᱮ ᱨᱮ ᱜᱟᱰᱟ, ᱚᱱᱟ ᱫᱚ ᱜᱟᱰᱟ ᱠᱟᱱ ᱛᱟᱞᱮᱭᱟ᱾ ᱚᱱᱛᱮ ᱨᱮ ᱦᱚᱲ ᱫᱟᱜ ᱠᱚᱠᱚ ᱞᱩᱭᱫᱟ, ᱜᱤᱛᱤᱞ ᱜᱟᱥᱟᱣ ᱫᱟᱠᱚ ᱵᱟᱹᱴᱤ ᱛᱷᱟᱹᱨᱤ ᱠᱚ᱾ ᱦᱳᱭ᱾ ᱚᱠᱟ ᱫᱮ? ᱫᱚᱢᱮ ᱦᱮᱲᱮᱢᱟ ᱛᱚ᱾ ᱟᱨ ᱵᱟᱨᱭᱟ ᱫᱟᱨᱮ ᱞᱤᱧ ᱨᱩᱠᱩᱭᱟ, ᱧᱮᱞ ᱠᱮᱫᱟ ᱞᱤᱧ᱾ ᱱᱚᱜᱼᱚ ᱱᱚᱝᱠᱟ ᱠᱷᱤᱡᱩᱨ ᱡᱚ ᱠᱟᱱᱟ, ᱢᱟᱱᱮ ᱵᱮᱞᱮ ᱠᱟᱱᱟ ᱢᱤᱫᱴᱮᱱ ᱵᱟᱨᱭᱟ᱾ ᱟᱫᱚ ᱨᱩᱠᱩ ᱠᱮᱫᱟᱞᱮ ᱛᱚ, ᱨᱩᱠᱩ ᱠᱟᱛᱮ ᱯᱚᱨᱮ ᱛᱩᱞᱟᱹᱣ ᱫᱟ, ᱨᱩᱠᱩ ᱞᱟᱦᱟᱨᱮ ᱛᱩᱞᱟᱹᱣ ᱞᱮᱠᱷᱟᱱ ᱵᱷᱟᱜᱮ ᱠᱚᱜᱼᱟ᱾ ᱱᱚᱜᱼᱚ ᱛᱟᱦᱞᱮ ᱧᱮᱞ ᱫᱟᱲᱮᱭᱟᱜ ᱠᱟᱱᱟ ᱯᱮ᱾ ᱦᱟᱱᱮ ᱩᱫᱽᱜᱟᱹᱨ ᱛᱮ ᱞᱟᱸᱜᱟ ᱪᱟᱵᱟᱭᱮᱱ ᱛᱟᱞᱮᱭᱟ, ᱡᱟᱢᱟ ᱠᱚ ᱛᱩᱫ ᱩᱛᱟᱹᱨ ᱠᱮᱫᱟ ᱛᱩ᱾ ᱵᱤᱨᱟᱴ ᱵᱮᱯᱟᱨ, ᱵᱤᱨᱟᱴ ᱞᱟᱸᱜᱟ ᱪᱟᱵᱟᱭᱮᱱ ᱛᱟᱞᱮᱭᱟ᱾ ᱦᱟᱱᱮ ᱪᱚᱯᱯᱚᱞ ᱢᱚᱯᱯᱚᱞ ᱡᱟᱢᱟ ᱢᱟᱢᱟ ᱡᱚᱛᱚ ᱛᱩᱫ ᱪᱟᱵᱟ ᱠᱮᱫᱟ᱾ ᱟᱫᱚ ᱚᱠᱟᱨᱮ ᱧᱩᱨᱩᱜ ᱠᱟᱱᱟ? ᱦᱟᱱᱮ ᱠᱷᱤᱡᱩᱨ᱾ ᱱᱚᱰᱮᱱᱟᱜ ᱦᱟᱱᱮ ᱠᱷᱤᱡᱩᱨ᱾ ᱠᱷᱤᱡᱩᱨ ᱞᱮ ᱨᱩᱠᱩ ᱦᱤᱞᱟᱹᱣ ᱠᱮᱫᱟ, ᱟᱫᱚ ᱵᱟᱞᱮ ᱨᱩᱠᱩᱭᱟ, ᱛᱟᱲᱟᱢ ᱠᱟᱫ ᱛᱟᱞᱮᱭᱟ ᱠᱚ ᱩᱱᱠᱩ᱾ ᱵᱟᱹᱵᱩ ᱫᱚ ᱡᱟᱢᱟ ᱠᱚ ᱛᱩᱫ ᱩᱛᱟᱹᱨ ᱠᱟᱫ ᱛᱟᱞᱮᱭᱟ, ᱚᱱᱠᱟ ᱩᱫᱽᱜᱟᱹᱨ ᱠᱮᱫᱮᱭᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱜᱟᱰᱟ ᱫᱷᱟᱨᱮ ᱞᱮ ᱦᱮᱡ ᱠᱟᱱᱟ ᱱᱤᱛᱚᱜ ᱫᱚ᱾ ᱱᱚᱜᱼᱚ ᱚᱱᱛᱮ ᱨᱮᱫᱚ ᱜᱟᱰᱟ ᱢᱮᱱᱟᱜ ᱛᱟᱞᱮᱭᱟ, ᱚᱱᱛᱮ ᱨᱮ ᱜᱟᱰᱟ ᱥᱮᱫ ᱨᱮᱜᱮ ᱞᱮ ᱛᱩᱯᱩᱱ ᱜᱮᱭᱟᱞᱮ᱾ ᱟᱨ ᱱᱚᱜᱼᱚᱭ ᱜᱟᱰᱟ ᱫᱷᱟᱨᱮ ᱨᱮ ᱫᱟᱨᱮ ᱠᱚ ᱟᱹᱰᱤ ᱪᱮᱦᱨᱟ ᱧᱮᱞᱚᱜ ᱠᱟᱱᱟ᱾ ᱱᱤᱛᱚᱜ ᱫᱚ ᱠᱟᱹᱴᱤᱡ ᱥᱤᱛᱩᱝ ᱧᱚᱜ ᱠᱮᱫᱟ ᱥᱮ, ᱱᱤᱛᱚᱜ ᱩᱫᱽᱜᱟᱹᱨ ᱧᱚᱜ ᱵᱩᱡᱷᱟᱹᱜ ᱠᱟᱱᱟ᱾